ᱤᱧ ᱦᱚᱸ ᱰᱟᱺᱜᱩᱣᱟᱹ ᱜᱮᱭᱟ, ᱤᱧ ᱦᱚᱸ ᱡᱟᱦᱟᱸ ᱞᱮᱠᱟ ᱜᱮ ᱠᱩᱥᱤ ᱦᱩᱭ ᱢᱮ᱾ ᱵᱟ, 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 ᱚᱱᱠᱟᱱ ᱦᱚᱲ ᱜᱮᱛᱚ ᱥᱟᱱᱛᱟᱲ ᱥᱚᱢᱟᱡᱽ ᱫᱚᱠᱚ ᱩᱱᱱᱚᱛᱤᱭᱮᱫᱟ᱾ ᱢᱩᱥᱞᱟᱹ ᱠᱚᱲᱟ ᱥᱚᱸᱜᱮ ᱴᱟᱯᱟᱴᱩᱯ ᱦᱚᱪᱚ ᱠᱟᱛᱮ, ᱢᱟᱱᱮ, ᱱᱤᱱᱟᱹᱜ ᱜᱟᱱ ᱦᱚᱸ ᱞᱟᱡᱟ ᱥᱚᱨᱚᱢ ᱵᱟᱹᱱᱩᱜᱼᱟ ᱵᱟ? ᱪᱮᱫ ᱞᱮᱠᱟ ᱞᱟᱡᱟ ᱥᱚᱨᱚᱢ ᱤᱭᱟᱹ ᱫᱮᱭᱟ ᱠᱟᱛᱮ ᱪᱮᱫ ᱞᱮᱠᱟ ᱠᱤᱱ ᱫᱩᱲᱩᱵ ᱟᱠᱟᱱᱟ, ᱡᱮᱢᱚᱱ ᱵᱟᱹᱦᱩ ᱡᱟᱶᱟᱭ ᱠᱟᱱ ᱞᱮᱠᱟ ᱠᱤᱱ᱾ ᱱᱤᱨᱞᱚᱡᱽᱡᱚ ᱮᱸᱜᱽᱲᱟ ᱠᱤᱱ, ᱡᱟᱦᱟᱸ ᱞᱟᱡᱟ ᱥᱚᱨᱚᱢ ᱫᱚᱠᱚ ᱚᱠᱟ ᱟᱠᱟᱫ ᱪᱚ, ᱵᱟᱯᱨᱮ, ᱵᱟᱯᱨᱮ, ᱢᱩᱥᱞᱟᱹ ᱦᱚᱲ ᱥᱚᱸᱜᱮ ᱴᱚᱯᱟ ᱪᱩᱯᱪᱩᱜ ᱠᱟᱱᱟ, ᱪᱷᱤ᱾ ᱪᱷᱤ, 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 ᱪᱷᱤ᱾ ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱟᱹᱧ ᱡᱚᱛᱚ ᱦᱚᱲ ᱱᱟᱯᱟᱭ ᱜᱮ ᱢᱮᱱᱟᱜ ᱟᱠᱟᱫ ᱯᱮᱭᱟ᱾ ᱤᱧ ᱦᱚᱸ ᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ ᱟᱨ ᱵᱮᱥᱤ ᱵᱟᱝ ᱡᱷᱟᱲ ᱯᱷᱩᱸᱠ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱟᱹᱜᱤᱫ᱾ ᱛᱮᱦᱮᱧᱟᱜ ᱵᱷᱤᱰᱤᱭᱳ ᱫᱚ ᱠᱷᱩᱵ ᱤᱱᱴᱟᱨᱮᱥᱴᱤᱝ ᱜᱮ ᱦᱩᱭᱩᱜᱼᱟ, ᱪᱮᱫᱟᱜ ᱥᱮ ᱛᱮᱦᱮᱧ ᱫᱚ ᱚᱱᱠᱟ ᱨᱮᱠᱚ ᱥᱟᱱᱛᱟᱲ ᱟᱭᱳᱧ ᱨᱳᱥᱴ ᱠᱚ ᱛᱟᱵᱚᱱᱟ᱾ ᱢᱟᱱᱮ ᱱᱩᱠᱩ ᱫᱚ ᱡᱟᱢᱟᱭ ᱛᱟᱦᱮᱱ ᱛᱩᱞᱩᱡ ᱱᱩᱠᱩ ᱢᱩᱥᱞᱟᱹ ᱠᱚᱲᱟ ᱥᱚᱸᱜᱮ ᱠᱚ ᱴᱟᱯᱟ ᱴᱩᱯᱪᱩᱜ ᱠᱟᱱᱟ᱾ ᱪᱮᱫ ᱮᱢ ᱢᱮᱛᱟ ᱠᱚᱣᱟ ᱵᱷᱟᱹᱭ? ᱡᱟᱢᱟᱭᱚᱜ ᱫᱚ ᱵᱟᱢ ᱠᱩᱥᱤᱭᱟᱫᱟᱭ ᱠᱟᱱᱟ ᱡᱮ ᱢᱩᱥᱞᱟᱹ ᱠᱚᱲᱟ ᱥᱚᱸᱜᱮ ᱴᱟᱯᱟ ᱴᱩᱯᱪᱩᱜ ᱠᱟᱱᱟ? ᱱᱤᱨᱞᱚᱡᱽᱡᱚ ᱢᱮᱱᱮᱫ ᱮᱢ᱾ ᱛᱚ ᱪᱚᱞᱚ ᱟᱨ ᱵᱮᱥᱤ ᱡᱷᱟᱲ ᱯᱷᱩᱸᱠ ᱠᱟᱛᱮ ᱱᱚᱝᱠᱟᱱ ᱟᱭᱳ ᱜᱮ ᱛᱮᱦᱮᱧ ᱫᱚᱧ ᱨᱳᱥᱴ ᱠᱚ ᱛᱟᱵᱚᱱᱟ᱾ ᱪᱮᱫ ᱭᱟ ᱢᱤᱛᱟᱹᱧ ᱠᱟᱱᱟᱭ, ᱰᱟᱭᱨᱮᱠᱴ ᱢᱤᱛᱟᱹᱧ ᱠᱟᱱᱟ, ᱚᱨ ᱵᱷᱤᱲᱤ ᱠᱟᱛᱮ ᱫᱚ᱾ ᱦᱮᱸ? ᱮᱲᱮ ᱤᱢᱟᱹᱭ ᱠᱟᱱᱟᱭ ᱜᱮᱭᱟᱢᱮᱢ᱾ ᱩᱱᱤ ᱟᱭᱳ ᱜᱮ ᱧᱮᱞᱮ ᱢᱮ, ᱦᱟᱱᱮ ᱢᱩᱥᱞᱟᱹ ᱟᱡ ᱡᱟᱢᱟᱭ ᱛᱟᱦᱮᱱ ᱛᱩᱞᱩᱡ ᱢᱩᱥᱞᱟᱹ ᱠᱚᱲᱟ ᱥᱚᱸᱜᱮ ᱜᱟᱡᱟᱲ ᱨᱮ ᱦᱮᱡ ᱠᱟᱱᱟ ᱫᱮᱠᱷᱟᱜ ᱞᱟᱹᱜᱤᱫ᱾ ᱵᱷᱟᱜᱽᱜᱮ ᱟᱡ ᱵᱟᱹᱦᱩ ᱟᱡ ᱡᱟᱢᱟᱭ ᱧᱮᱞ ᱠᱮᱫᱮᱭᱟᱭ ᱡᱮ ᱢᱩᱥᱞᱟᱹ ᱦᱚᱲ ᱥᱚᱸᱜᱮ ᱴᱟᱯᱟ ᱴᱩᱯᱪᱩᱜ ᱠᱟᱱᱟ ᱤᱧ ᱵᱟᱹᱦᱩ᱾ ᱢᱟᱱᱮ ᱩᱱᱤ ᱫᱚ ᱪᱮᱫ ᱞᱮᱠᱟᱭ ᱵᱩᱡᱟ ᱱᱤᱛᱚᱜ ᱫᱚ ᱡᱮ ᱤᱧ ᱛᱟᱦᱮᱱ ᱛᱩᱞᱩᱡ ᱤᱧ ᱵᱟᱹᱦᱩ ᱦᱟᱱᱮ ᱢᱩᱥᱞᱟᱹ ᱠᱚᱲᱟ ᱥᱚᱸᱜᱮ ᱤᱭᱟᱹᱜ ᱠᱟᱱᱟ, ᱤᱧ ᱨᱮᱱ ᱫᱚ ᱡᱟᱹᱱᱤᱡ ᱵᱟᱭ ᱠᱩᱥᱤᱭᱟᱭ ᱠᱟᱱᱟ, ᱚᱱᱟ ᱜᱮᱛᱚᱭ ᱢᱚᱱᱮᱭᱟ᱾ ᱩᱱᱤ ᱫᱟᱞᱮ ᱢᱮ, ᱫᱟᱞ ᱤᱭᱟᱹᱭᱮ, ᱵᱟᱱᱟ ᱦᱚᱲ ᱫᱟᱞ ᱠᱤᱱ ᱢᱮ᱾ ᱵᱮᱨᱮᱞ ᱢᱟᱜ ᱪᱮᱫ ᱞᱮᱠᱟ ᱠᱚ ᱚᱨ ᱯᱟᱲᱟᱜᱟ, ᱚᱱᱮ ᱚᱱᱠᱟ ᱚᱨ ᱯᱟᱲᱟᱜᱮ ᱛᱟᱢᱟ ᱟᱭᱳ᱾ ᱫᱮᱲᱟᱣᱟ ᱛᱟᱭ, ᱵᱟᱹᱦᱩ ᱛᱮ ᱡᱟᱢᱟᱭ ᱛᱟᱦᱮᱱ ᱛᱩᱞᱩᱡ ᱟᱨᱚ ᱤᱭᱟᱹᱜ ᱠᱟᱱᱟᱭ᱾ ᱰᱟᱺᱜᱩᱣᱟᱹ ᱟᱭᱳ ᱥᱟᱡᱟᱜ ᱠᱟᱱᱟ, ᱚᱱᱟ ᱦᱚᱸ ᱢᱩᱥᱞᱟᱹ ᱟᱭᱳ ᱥᱟᱡᱟᱜ ᱠᱟᱱᱟ, ᱢᱩᱥᱞᱟᱹ ᱦᱮᱨᱮᱞ ᱥᱚᱸᱜᱮ ᱴᱟᱯᱟ ᱴᱩᱯᱪᱩᱜ ᱠᱟᱱᱟ᱾ ᱚᱨ ᱯᱟᱲᱟᱜᱮ, ᱫᱮᱲᱟᱣᱟ ᱛᱟᱭ᱾ ᱵᱚᱞᱮᱱ ᱠᱤ? ᱤᱧ ᱫᱚ ᱱᱚᱣᱟ ᱵᱟᱹᱧ ᱵᱩᱡᱽ ᱫᱟᱲᱮᱭᱟᱜᱼᱟ ᱡᱮ ᱢᱩᱥᱞᱟᱹ ᱦᱮᱨᱮᱞ ᱴᱷᱮᱡ ᱪᱮᱫ ᱦᱮᱱᱟᱜᱼᱟ ᱮᱢᱚᱱ ᱡᱮ ᱟᱵᱚ ᱦᱚᱲ ᱠᱚᱲᱟ ᱴᱷᱮᱡ ᱵᱟᱹᱱᱩᱜᱼᱟ᱾ ᱡᱚᱛᱚ ᱠᱩᱲᱤ ᱜᱤᱧ ᱧᱮᱞ ᱠᱚᱣᱟ ᱠᱷᱟᱹᱞᱤ ᱢᱩᱥᱞᱟᱹ ᱠᱚᱲᱟ ᱜᱮ, ᱢᱩᱥᱞᱟᱹ ᱠᱚᱲᱟ ᱜᱮᱠᱚ ᱠᱩᱥᱤᱭᱟᱠᱚ ᱠᱟᱱᱟ᱾ ᱦᱚᱲ ᱠᱚᱲᱟᱣᱟᱜ ᱫᱚ ᱠᱤ ᱞᱚᱡᱽ ᱫᱚ ᱵᱟᱹᱱᱩᱜᱼᱟ ᱡᱮ ᱢᱩᱥᱞᱟᱹ ᱠᱚᱲᱟ ᱴᱷᱮᱡ ᱜᱮ ᱧᱤᱨ ᱪᱟᱞᱟᱜ ᱠᱟᱱᱟ? ᱦᱮᱡᱮ ᱦᱮᱡᱮ᱾ ᱟᱢ ᱡᱟᱢᱟᱭ ᱦᱮᱱᱟᱭᱟ ᱢᱚᱱᱮ ᱠᱟᱜ ᱢᱮ, ᱟᱢ ᱡᱟᱢᱟᱭ ᱦᱮᱱᱟᱭᱟ, ᱩᱱᱤ ᱴᱷᱮᱡ ᱜᱮ ᱴᱟᱯᱟ ᱴᱩᱯᱪᱩᱜ ᱢᱮ᱾ ᱟᱢ ᱡᱟᱢᱟᱭ ᱫᱚ ᱵᱟᱢ ᱠᱩᱥᱤᱭᱟᱫᱮ ᱠᱟᱱᱟ, ᱵᱟᱲᱜᱮ ᱨᱮ ᱵᱮᱸᱜᱟᱲ ᱦᱮᱱᱟᱜ ᱜᱮᱭᱟ ᱛᱚ, ᱚᱱᱟ ᱜᱮ ᱴᱷᱮᱞᱟᱣ ᱠᱷᱩᱲᱩ ᱡᱚᱝᱟᱜ ᱢᱮ, ᱵᱟᱠᱷᱟᱡ ᱠᱚᱞᱟ ᱠᱤᱨᱤᱧ ᱟᱹᱜᱩ ᱠᱟᱛᱮ ᱚᱱᱟ ᱜᱮ ᱴᱷᱮᱞᱟᱣ ᱠᱷᱩᱲᱩ ᱡᱚᱝᱟᱜ ᱢᱮ᱾ ᱮᱱᱦᱚᱸ ᱩᱱᱠᱩ ᱢᱩᱥᱞᱟᱹ ᱠᱚᱲᱟ ᱥᱚᱸᱜᱮ ᱫᱚ ᱟᱞᱚᱢ ᱤᱭᱟᱹᱜᱼᱟ᱾ ᱥᱟᱱᱛᱟᱲ ᱥᱚᱢᱟᱡᱽ ᱱᱟᱛᱮ ᱰᱩᱵᱩᱡᱚᱜ ᱠᱟᱱᱟ, ᱚᱱᱟ ᱦᱩᱥ ᱵᱟᱹᱱᱩᱜ ᱛᱟᱢᱟ᱾ ᱟᱨ ᱡᱩᱫᱤ ᱟᱢᱟᱜ ᱵᱟᱲᱜᱮ ᱨᱮ ᱵᱟᱹᱱᱩᱜᱼᱟ ᱠᱚᱞᱟ ᱠᱤᱢᱵᱟ ᱤᱭᱟᱹ ᱵᱮᱸᱜᱟᱲ, ᱛᱟᱦᱞᱮ ᱤᱧ ᱞᱟᱹᱭᱟᱹᱧ ᱢᱮ, ᱤᱧᱤᱧ ᱤᱫᱤ ᱦᱚᱴᱚ ᱟᱢᱟ᱾ ᱮᱱᱦᱚᱸ ᱢᱩᱥᱞᱟᱹ ᱠᱚᱲᱟ ᱥᱚᱸᱜᱮ ᱫᱚ ᱟᱞᱚᱢ ᱴᱚᱯᱟ ᱴᱚᱯᱚᱜᱼᱟ, ᱡᱟᱛᱮ ᱟᱵᱚᱣᱟᱜ ᱥᱟᱱᱛᱟᱲ ᱥᱚᱢᱟᱡᱽ ᱵᱟᱹᱲᱤᱡᱚᱜ᱾ ᱵᱩᱡᱽ? ᱱᱤᱨᱞᱚᱡᱽᱡᱚ, ᱱᱤᱱᱟᱹᱜ ᱜᱟᱱ ᱫᱚ ᱛᱷᱚᱲᱟ ᱵᱩᱫᱽᱫᱷᱤ ᱡᱚᱱᱟᱜ ᱯᱮ᱾ ᱥᱟᱱᱛᱟᱲ ᱥᱚᱢᱟᱡᱽ ᱰᱩᱵᱩᱡᱚᱜ ᱠᱟᱱᱟ, ᱚᱱᱟ ᱫᱚ ᱠᱳᱱᱳ ᱤᱭᱟᱹ ᱵᱟᱹᱱᱩᱜᱼᱟ, ᱢᱩᱥᱞᱟᱹ ᱦᱚᱲᱟᱜ ᱞᱚᱡᱽ ᱜᱮᱪᱷᱤ᱾ तुम्हें शर्म है कुछ? कुछ शर्म हया है? ᱥᱟᱲᱚ ᱡᱮᱱᱟᱧ ᱯᱷᱳᱴᱳ ᱧᱚᱜ ᱠᱟᱛᱤᱧ ᱞᱟᱹᱜᱤᱫ᱾ ᱵᱟ, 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 ᱢᱮᱱ ᱦᱩᱭᱩᱜᱼᱟ, ᱦᱤᱢᱢᱚᱛ ᱦᱮᱱᱟᱜ ᱛᱟᱭᱟ ᱱᱩᱭ ᱦᱚᱲ ᱠᱩᱲᱤᱭᱟᱜ᱾ ᱢᱤᱫ ᱥᱚᱸᱜᱮ ᱛᱮ ᱵᱟᱨᱭᱟ ᱢᱩᱥᱞᱟᱹ ᱠᱚᱲᱟᱭ ᱮᱢᱟ ᱠᱤᱱ ᱠᱟᱱᱟ, ᱢᱟᱱᱮ ᱦᱤᱢᱢᱚᱛ ᱫᱚ ᱦᱮᱱᱟᱜ ᱛᱟᱭ ᱜᱮᱭᱟ ᱵᱟᱨᱭᱟ ᱦᱟᱛᱟᱣ ᱨᱮᱭᱟᱜ᱾ बड़ा हरामी हो बेटा। ᱩᱱᱟᱹᱜ ᱦᱤᱢᱢᱚᱛ ᱦᱮᱱᱟᱜ ᱛᱟᱭ ᱠᱷᱟᱱ ᱱᱩᱭ ᱫᱚ ᱫᱩᱲᱩᱵ ᱠᱟᱛᱮ ᱪᱮᱫ ᱯᱮ ᱪᱤᱠᱟᱹᱭ ᱠᱟᱱᱟ? ᱱᱩᱭ ᱫᱚ ᱦᱟᱱᱮ ᱤᱭᱟᱹ ᱨᱮ ᱠᱩᱞ ᱠᱟᱭ ᱯᱮ, ᱠᱨᱳᱢ ᱵᱨᱟᱣᱡᱟᱨ ᱨᱮ ᱠᱩᱞ ᱠᱟᱭ ᱯᱮ, ᱴᱟᱯᱚᱨ ᱴᱩᱯ ᱤᱭᱟᱹ ᱨᱮ, ᱣᱮᱵᱥᱟᱭᱤᱴ ᱨᱮ᱾ ᱮᱸᱰᱮᱠᱷᱟᱱ ᱵᱷᱟᱹᱞᱤ ᱡᱟᱦᱟᱸᱭ ᱨᱮᱱ ᱦᱚᱲ ᱠᱟᱱᱟᱭ, ᱱᱩᱭ ᱠᱩᱲᱤ ᱠᱟᱱᱟᱭ, ᱩᱱᱤ ᱦᱚᱸ ᱴᱟᱠᱟᱭ ᱧᱟᱢᱟ ᱟᱨ ᱟᱯᱮ ᱠᱩᱞ ᱟᱯᱮᱭᱟ ᱢᱟᱥᱮ ᱢᱟᱥᱮ᱾ ᱮᱢᱚᱱ ᱠᱷᱟᱛᱟᱨᱱᱟᱠ ᱦᱚᱲ ᱫᱚ ᱵᱟᱹᱧ ᱧᱮᱞ ᱟᱠᱟᱫ ᱠᱚᱣᱟ, ᱢᱟᱱᱮ ᱵᱟᱨᱭᱟ ᱢᱩᱥᱞᱟᱹ ᱠᱚᱲᱟᱭ ᱠᱷᱩᱥᱤ ᱦᱚᱪᱚᱭᱮᱫ ᱠᱟᱱᱟ, ᱢᱟᱱᱮ ᱩᱱᱤᱭᱟᱜ ᱫᱚ ᱱᱤᱥᱪᱚᱭ ᱠᱳᱱᱳ ᱜᱩᱱ ᱦᱮᱱᱟᱜ ᱛᱟᱭᱟ, ᱵᱟᱠᱷᱟᱡ ᱫᱚ ᱵᱟᱨᱭᱟ ᱫᱚ ᱪᱤᱠᱟ ᱠᱟᱛᱮ ᱠᱤᱱ ᱯᱷᱟᱸᱥᱟᱜᱼᱟ ᱩᱱᱤ ᱥᱚᱸᱜᱮ ᱫᱚ? নিঃসন্দেহে তুই ঠিক কথা বলেছিস। ᱩᱱᱤ ᱞᱚᱡᱡᱚ ᱮᱝᱲᱟᱝ ᱨᱮ ᱪᱮᱫ ᱞᱮᱠᱟ ᱟᱸᱰᱟᱨ ᱩᱸᱰᱩᱨ ᱨᱮ ᱠᱚᱭᱚᱜ ᱮᱫᱟ, ᱤᱧ ᱛᱟᱦᱮᱸ ᱠᱟᱱ ᱚᱸᱰᱮ ᱜᱮ ᱞᱮᱵᱮᱫ ᱥᱟᱴᱟᱣ ᱠᱮᱭᱟ᱾ ᱵᱩᱦᱩᱲᱤ ᱡᱚᱛᱚ ᱜᱮ ᱱᱮ ᱦᱚᱲ ᱦᱮᱨᱮᱞ ᱫᱚ ᱵᱟᱢ ᱧᱟᱢᱮᱫ ᱠᱚᱣᱟ, ᱱᱟᱹᱝᱴᱤ ᱮᱝᱲᱟᱝ ᱜᱮ ᱱᱮ ᱦᱚᱲ ᱦᱮᱨᱮᱞᱮᱢ ᱤᱭᱟᱹ ᱠᱚ ᱠᱷᱟᱡ ᱫᱚ ᱴᱟᱯᱟ ᱴᱩᱯᱩ ᱦᱚᱪᱚ ᱠᱚ ᱠᱷᱟᱡ ᱡᱩᱫᱤ ᱠᱚ ᱥᱟᱵ ᱢᱮᱭᱟ ᱵᱮᱪᱟᱱᱚᱥ, ᱛᱟᱦᱚᱞᱮ ᱩᱱᱠᱩ ᱥᱚᱸᱜᱮ ᱫᱚᱠᱚ ᱡᱟᱶᱟᱭ ᱠᱟᱢ ᱨᱮᱦᱚᱸ ᱚᱱᱟ ᱫᱚ ᱴᱷᱤᱠ ᱜᱮ, ᱯᱚᱨᱮ ᱟᱯᱚᱱ ᱟᱢᱟᱜ ᱚᱲᱟᱜ ᱨᱮᱱ ᱦᱚᱲ ᱠᱚ ᱤᱭᱟᱹ ᱢᱮᱭᱟ, ᱟᱯᱱᱟᱨ ᱢᱮᱭᱟ ᱠᱚ᱾ ᱟᱨ ᱢᱩᱥᱞᱟᱹ ᱦᱮᱨᱮᱞ ᱥᱚᱸᱜᱮ ᱴᱟᱯᱟ ᱴᱩᱯᱩ ᱛᱟᱦᱮᱱᱟ ᱠᱚ, ᱥᱟᱵ ᱠᱮᱫ ᱢᱮᱭᱟ ᱠᱚ, ᱜᱚᱴᱟ ᱟᱹᱛᱩ ᱨᱮᱱ ᱥᱳᱞᱳ ᱟᱱᱟ ᱦᱚᱲ ᱥᱮᱱ ᱮᱢ ᱤᱭᱟᱹᱭᱮᱱᱟ, ᱚᱯᱚᱢᱟᱱ ᱮᱱᱟᱢ᱾ ᱟᱨ ᱟᱢᱨᱮᱱ ᱯᱮᱲᱟ ᱦᱚᱲ ᱠᱚ ᱦᱮᱱᱟᱜ ᱠᱚ, ᱩᱱᱠᱩ ᱦᱚᱸᱠᱚ ᱚᱯᱚᱢᱟᱱ, ᱩᱱᱠᱩ ᱥᱟᱢᱟᱝ ᱨᱮᱦᱚᱸ ᱚᱯᱚᱢᱟᱱ ᱮᱱᱟ᱾ ᱟᱨ ᱩᱱᱤ ᱢᱩᱥᱞᱟᱹ ᱦᱮᱨᱮᱞ ᱥᱚᱸᱜᱮ ᱛᱮᱠᱤ ᱮᱱᱛᱮ ᱫᱚᱢ ᱤᱭᱟᱹᱜᱼᱟ? ᱵᱟᱯᱞᱟ ᱢᱮᱭᱟ ᱢᱩᱥᱞᱟᱹ ᱦᱮᱨᱮᱞ ᱥᱚᱸᱜᱮ ᱫᱚ? ᱦᱚᱲ ᱠᱚᱲᱟ ᱡᱩᱫᱤ ᱦᱚᱲ ᱠᱚᱲᱟ ᱥᱚᱸᱜᱮ ᱡᱩᱫᱤᱢ ᱴᱟᱯᱟᱴᱩᱯ ᱠᱚᱜᱼᱟ, ᱛᱟᱦᱚᱞᱮ ᱩᱱᱤ ᱫᱚᱭ ᱤᱭᱟᱹ ᱠᱮᱢᱟ, ᱟᱹᱛᱩ ᱨᱮᱱ ᱦᱚᱲ ᱦᱚᱸᱠᱚ ᱢᱮᱱ ᱠᱮᱭᱟ, "ᱛᱟᱦᱚᱞᱮ ᱱᱩᱠᱤᱱ ᱫᱚᱠᱤᱱ ᱴᱟᱯᱟᱴᱩᱯ ᱠᱟᱱᱟ, ᱛᱟᱦᱚᱞᱮ ᱫᱮᱱ ᱵᱟᱯᱞᱟ ᱠᱟᱹᱠᱤᱱ ᱢᱮ᱾" ᱚᱱᱟ ᱛᱟᱦᱚᱞᱮ ᱥᱤᱢ ᱪᱟᱵᱟᱭᱮᱱᱟ ᱤᱭᱟᱹ ᱫᱚ᱾ ᱥᱮ ᱫᱚ ᱵᱟᱝ, ᱟᱢ ᱫᱚ ᱢᱩᱥᱞᱟᱹ ᱦᱮᱨᱮᱞ ᱥᱚᱸᱜᱮᱢ ᱴᱟᱯᱟᱴᱩᱯ ᱦᱚᱪᱚᱜ ᱠᱟᱱᱟ, ᱢᱩᱥᱞᱟᱹ ᱦᱮᱨᱮᱞ ᱫᱚ ᱠᱤ ᱵᱟᱯᱞᱟ ᱢᱮᱭᱟ ᱥᱮ ᱟᱹᱛᱩ ᱨᱮᱱ ᱦᱚᱲ ᱩᱱᱤ ᱥᱚᱸᱜᱮ ᱵᱟᱯᱞᱟ ᱠᱟᱢᱟ? ᱢᱟᱥᱮ, ᱚᱱᱟ ᱪᱤᱱᱛᱟᱹ ᱫᱷᱟᱨᱟ ᱦᱮᱱᱟᱜᱼᱟ? ᱴᱟᱯᱟᱴᱩᱯ ᱦᱚᱪᱚᱜ ᱠᱟᱱᱟᱢ ᱴᱷᱤᱠ ᱜᱮ, ᱡᱩᱫᱤᱢ ᱥᱟᱵ ᱮᱱᱟ, ᱱᱚᱜᱼᱚᱭ ᱛᱚ ᱟᱢ ᱥᱟᱵ ᱦᱚᱪᱚ ᱠᱟᱱᱟ ᱵᱟᱨᱭᱟ ᱦᱮᱨᱮᱞ ᱥᱚᱸᱜᱮ, ᱮᱵᱟᱨᱮ ᱵᱟᱨᱭᱟ ᱦᱮᱨᱮᱞ ᱠᱤ ᱟᱢ ᱠᱤᱱ ᱤᱭᱟᱹ ᱢᱮᱭᱟ, ᱵᱟᱯᱞᱟ ᱢᱮᱭᱟ ᱠᱤᱱ? ᱢᱩᱥᱞᱟᱹ ᱠᱟᱱᱟ ᱠᱚ ᱱᱩᱱᱩ, ᱠᱳᱱᱳ ᱤᱭᱟᱹ ᱫᱚ ᱵᱟᱝ ᱠᱟᱱᱟ᱾ ᱦᱚᱲ ᱦᱮᱨᱮᱞ ᱠᱷᱟᱡ ᱫᱚ ᱡᱚᱵᱚᱨ ᱡᱚᱥᱛᱤ ᱠᱚ ᱵᱟᱯᱞᱟ ᱦᱚᱪᱚ ᱢᱮᱭᱟ, ᱢᱩᱥᱞᱟᱹ ᱦᱮᱨᱮᱞ ᱥᱚᱸᱜᱮ ᱫᱚ ᱦᱩᱭᱩᱜᱼᱟ? ᱱᱤᱨᱞᱚᱡᱽᱡᱚ ᱮᱝᱲᱟᱝ ᱜᱮ ᱱᱮ, ᱩᱱᱤ ᱚᱠᱟ ᱡᱟᱹᱛ ᱟᱨ ᱟᱢ ᱚᱠᱟ ᱡᱟᱹᱛ? ᱢᱟᱱᱮ ᱵᱩᱡᱽ ᱥᱩᱡᱽ ᱠᱟᱛᱮ ᱛᱷᱚᱲᱟ ᱫᱩᱞᱟᱹᱲ ᱯᱮ᱾ ᱱᱩᱠᱩ ᱢᱩᱥᱞᱟᱹ ᱦᱮᱨᱮᱞᱟᱜ ᱫᱚ ᱮᱢᱚᱱ ᱪᱮᱫ ᱦᱮᱱᱟᱜ ᱡᱮ ᱦᱚᱲ ᱦᱮᱨᱮᱞᱟᱜ ᱵᱟᱹᱱᱩᱜᱼᱟ? ᱰᱷᱮᱢᱱᱤ ᱡᱚᱛᱚ ᱜᱮ ᱱᱮ ᱮᱯᱮ ᱟᱭᱩ ᱦᱚᱲ ᱡᱚᱱᱢᱚ ᱪᱮᱫ ᱪᱚ, ᱵᱟᱯᱨᱮ ᱵᱟᱯᱨᱮ, ᱢᱩᱥᱞᱟᱹ ᱦᱮᱨᱮᱞ ᱴᱷᱮᱡ ᱜᱮᱠᱚ ᱰᱷᱟᱝᱚᱜ ᱠᱟᱱᱟ᱾ ᱱᱟᱹᱝᱴᱤ ᱮᱝᱲᱟᱝ ᱜᱮ ᱱᱮ᱾ ᱦᱟᱱᱮ ᱟᱞᱮ ᱥᱤᱝᱜᱮᱞ ᱠᱚᱞᱮ ᱦᱮᱱᱰᱮᱞ ᱢᱟᱨᱟᱝ ᱢᱟᱨᱟᱝ ᱛᱮᱞᱮ ᱤᱭᱟᱹᱜ ᱠᱟᱱᱟ, ᱪᱟᱯᱲᱟᱜ ᱠᱟᱱᱟᱞᱮ, ᱟᱨ ᱱᱩᱠᱩ ᱟᱭᱩ ᱦᱟᱱᱠᱩ ᱢᱩᱥᱞᱟᱹ ᱦᱮᱨᱮᱞ ᱴᱷᱮᱡ ᱠᱚ ᱫᱮᱯᱮᱲ ᱦᱚᱪᱚᱜ ᱠᱟᱱ᱾ ᱪᱷᱤ! शर्म करो, भगवान से डरो, भोसड़ी वालों, भगवान से डरो। ᱟᱨᱚ ᱡᱳᱨ ᱧᱚᱜ, ᱟᱨᱚ ᱡᱳᱨ ᱧᱚᱜ ᱫᱟᱞᱮ ᱢᱮ᱾ ᱱᱟᱹᱝᱴᱤ ᱡᱚᱛᱚ ᱠᱟᱱᱟ, ᱦᱚᱲ ᱦᱮᱨᱮᱞᱟᱜ ᱞᱚᱡ ᱫᱚ ᱵᱟᱭ ᱠᱩᱥᱤᱭᱟᱜ ᱠᱟᱱᱟ, ᱢᱩᱥᱞᱟᱹ ᱦᱮᱨᱮᱞᱟᱜ ᱜᱮ ᱠᱩᱥᱤᱭᱟᱜ ᱠᱟᱱᱟ᱾ ᱦᱚᱲ ᱦᱮᱨᱮᱞᱟᱜ ᱞᱚᱡ ᱫᱚ ᱠᱤ ᱥᱚ ᱠᱟᱱᱟ ᱥᱮ ᱪᱮᱛᱟ? ᱰᱷᱤᱢᱱᱤ ᱜᱮ ᱡᱮ ᱢᱩᱥᱞᱟᱹ ᱦᱮᱨᱮᱞ ᱥᱮᱸᱜᱮ ᱴᱟᱯᱟ ᱴᱩᱯ ᱪᱚᱢ ᱪᱟᱞᱟᱣ ᱠᱟᱱᱟ, ᱥᱟᱵ ᱠᱟᱜ ᱢᱮ ᱢᱟ ᱫᱷᱩᱞᱟ ᱮᱢᱟᱭ ᱯᱮ ᱵᱷᱩᱥᱲᱤ ᱡᱚᱛᱚ ᱜᱮ᱾ ᱟᱞᱮ ᱥᱟᱱᱛᱟᱲ ᱠᱚᱲᱟ ᱠᱚ ᱥᱤᱸᱜᱮᱞ ᱛᱮᱞᱮ ᱜᱚᱡᱚᱜ ᱠᱟᱱᱟ, ᱠᱷᱟᱹᱞᱤ ᱞᱮ ᱦᱤᱞᱟᱹᱣ ᱦᱤᱞᱟᱹᱣ ᱛᱮ ᱫᱤᱱ ᱞᱮ ᱠᱟᱴᱟᱣ ᱮᱫᱟ, ᱟᱨ ᱟᱢ ᱫᱚ ᱦᱟᱹᱱᱤ ᱢᱩᱥᱞᱟᱹ ᱦᱮᱨᱮᱞ ᱥᱚᱸᱜᱮ ᱮᱢ ᱴᱟᱯᱟ ᱴᱩᱯ ᱦᱚᱪᱚᱜ ᱠᱟᱱᱟ, ᱡᱚᱛᱚ ᱦᱚᱲ ᱜᱮᱠᱚ ᱢᱮᱱᱟ᱾ ᱛᱟᱦᱞᱮ ᱦᱚᱲ ᱠᱚᱲᱟ ᱜᱮ ᱮᱢᱟᱞᱮᱢ, ᱟᱞᱮ ᱥᱚᱸᱜᱮ ᱡᱩᱫᱤᱢ ᱥᱟᱵᱚᱜ ᱛᱟᱦᱞᱮ ᱟᱞᱮ ᱞᱮ ᱵᱟᱯᱞᱟ ᱢᱮᱭᱟ᱾ ᱟᱨ ᱢᱩᱥᱞᱟᱹ ᱦᱮᱨᱮᱞ ᱫᱚᱠᱚ ᱵᱟᱯᱞᱟ ᱢᱮᱭᱟ? ᱢᱟᱥᱮ ᱛᱤᱱᱟᱹᱜ ᱦᱚᱲ ᱥᱚᱸᱜᱮ ᱚᱯᱚᱢᱟᱱ, ᱵᱟᱯᱨᱮ, ᱢᱩ ᱪᱮᱫ ᱠᱟᱛᱮ ᱠᱚ ᱩᱫᱩᱜ ᱫᱟᱲᱮᱭᱟᱜ ᱠᱟᱱᱟ ᱱᱚᱝᱠᱟ ᱥᱟᱵ ᱠᱟᱛᱮ, ᱚᱱᱟ ᱤᱧ ᱫᱚ ᱵᱟᱹᱧ ᱵᱩᱡᱽ ᱫᱟᱲᱮᱭᱟᱜ ᱠᱟᱱᱟ᱾ ᱱᱟᱹᱝᱴᱤ ᱪᱩᱫᱤ ᱮᱱᱮᱡ ᱠᱚ᱾ ᱡᱟᱱᱤ ᱱᱟ᱾ ᱵᱟᱯᱨᱮ ᱵᱟᱯᱨᱮ, ᱢᱩᱥᱞᱟᱹ ᱠᱚᱲᱟ ᱥᱚᱸᱜᱮ ᱫᱚ ᱠᱚ ᱤᱭᱟᱹ ᱪᱟᱵᱟᱣ ᱠᱟᱱᱟ ᱱᱩᱠᱩ ᱫᱚ, ᱪᱷᱟᱹᱜᱩᱭ ᱞᱟᱡ ᱮᱝᱲᱟᱝ ᱜᱮ ᱮᱱᱮᱡ ᱠᱚ᱾ ᱪᱮᱫ ᱮᱢ ᱢᱮᱱᱟ ᱵᱷᱟᱹᱭ, ᱢᱚᱪᱟ ᱠᱷᱚᱡ ᱟᱣᱟᱡᱽ ᱜᱮ ᱵᱟᱝ ᱛᱩᱫᱩᱜ ᱠᱟᱱᱟ ᱱᱩᱠᱩ ᱰᱷᱮᱢᱱᱤᱭᱟᱜ ᱚᱱᱟ ᱤᱭᱟᱹ ᱨᱤᱞᱥ ᱧᱮᱞ ᱧᱮᱞ ᱛᱮ᱾ ᱢᱩᱥᱞᱟᱹ ᱦᱮᱨᱮᱞ ᱟᱨ ᱦᱚᱲ ᱠᱩᱲᱤ, ᱢᱩᱥᱞᱟᱹ ᱦᱮᱨᱮᱞ ᱟᱨ ᱦᱚᱲ ᱠᱚ, ᱡᱚᱠᱷᱚᱱ ᱜᱤᱧ ᱤᱭᱟᱹ ᱥᱠᱨᱤᱯᱴ ᱫᱤᱧ ᱤᱭᱟᱹ ᱵᱷᱤᱰᱤᱭᱳ ᱠᱚ, ᱛᱚᱠᱷᱚᱱ ᱜᱮ ᱚᱱᱟ ᱜᱮ ᱦᱮᱡ ᱟᱹᱧ ᱠᱟᱱᱟ᱾ ᱢᱟᱱᱮ ᱪᱮᱫ ᱮᱢ ᱢᱮᱱᱟ ᱵᱷᱟᱹᱭ, ᱩᱱᱟᱹᱜ ᱠᱚ ᱯᱟᱹᱜᱽᱞᱤ ᱠᱟᱱᱟ ᱥᱟᱱᱛᱟᱲ ᱥᱚᱢᱟᱡᱽ ᱨᱮᱱ ᱟᱭᱩ ᱠᱚ ᱡᱮ ᱢᱩᱥᱞᱟᱹ ᱦᱮᱨᱮᱞ ᱥᱚᱸᱜᱮ ᱜᱮ ᱴᱟᱯᱟ ᱴᱩᱯ ᱦᱩᱭᱩᱜ ᱠᱟᱱᱟ᱾ ᱡᱟᱦᱟᱸ ᱛᱤᱱᱟᱹᱜ ᱨᱤᱞᱥ ᱦᱤᱡᱩᱜ ᱠᱟᱱᱟ ᱥᱩᱫᱷᱩ ᱦᱚᱲ ᱠᱩᱲᱤ ᱟᱨ ᱢᱩᱥᱞᱟᱹ ᱠᱚᱲᱟ, ᱦᱚᱲ ᱠᱩᱲᱤ ᱟᱨ ᱢᱩᱥᱞᱟᱹ ᱠᱚᱲᱟ᱾ ᱢᱟᱱᱮ ᱪᱮᱫ ᱮᱢ ᱢᱮᱱᱟ ᱵᱷᱟᱹᱭ, ᱢᱮᱱ ᱨᱮᱭᱟᱜ ᱠᱳᱱᱳ ᱵᱷᱟᱥᱟ ᱵᱟᱹᱧ ᱧᱟᱢ ᱮᱫᱟ᱾ ᱮᱠᱷᱮᱱ ᱢᱩᱥᱞᱟᱹ ᱞᱟᱵᱷᱟᱨ ᱠᱟᱱᱟ ᱠᱚ ᱱᱮᱛᱟᱨ ᱨᱮᱱ ᱠᱩᱲᱤ ᱫᱚ᱾ ᱟᱞᱮ ᱱᱚᱛᱮ ᱥᱟᱱᱛᱟᱲ ᱥᱚᱢᱟᱡᱽ ᱨᱮᱱ ᱠᱚᱲᱟ ᱠᱚ ᱟᱞᱮ ᱠᱚ ᱦᱟᱱᱮ ᱦᱤᱞᱟᱹᱣ ᱦᱤᱞᱟᱹᱣ ᱛᱮ ᱫᱤᱱ ᱞᱮ ᱠᱟᱴᱟᱣ ᱮᱫᱟ, ᱟᱨ ᱱᱩᱠᱩ ᱫᱚ ᱱᱩᱭ ᱢᱩᱥᱞᱟᱹ ᱠᱚᱲᱟ ᱥᱚᱸᱜᱮ ᱠᱚ ᱫᱮᱯᱮᱲ ᱦᱚᱪᱚᱜ ᱠᱟᱱᱟ᱾ ᱢᱟ ᱱᱚᱝᱠᱟ ᱠᱷᱟᱡ ᱫᱚ ᱪᱟᱜ ᱵᱟᱢ ᱨᱳᱥᱴ ᱠᱚᱣᱟ? ᱧᱟᱢ ᱠᱚᱣᱟᱢ ᱵᱟᱝ, ᱤᱧ ᱫᱚᱧ ᱚᱨ ᱯᱟᱲᱟᱜ ᱠᱚᱣᱟ᱾ ᱤᱧ ᱦᱚᱸ ᱛᱟᱦᱮᱸ ᱤᱭᱟᱹ ᱞᱟᱦᱟᱧ ᱴᱚᱯᱟ ᱴᱚᱯᱮᱭᱟ, ᱢᱩᱥᱞᱟᱹ ᱦᱮᱨᱮᱞ ᱥᱚᱸᱜᱮ ᱡᱩᱫᱤ ᱧᱟᱢᱮ ᱡᱟᱦᱟᱸᱭ ᱦᱚᱲ ᱠᱩᱲᱤ ᱟᱜᱮᱧ ᱴᱚᱯᱟ ᱴᱚᱯᱮᱭᱟ, ᱛᱟᱨᱯᱚᱨᱮ ᱤᱭᱟᱹ ᱞᱮᱠᱟ ᱵᱮᱨᱮᱞ ᱢᱟᱜ ᱞᱮᱠᱟᱧ ᱚᱨ ᱯᱟᱲᱟᱜᱮᱭᱟ᱾ ᱰᱷᱤᱢᱱᱤ ᱜᱮ ᱱᱮ ᱦᱚᱲ ᱠᱚᱲᱟ ᱵᱟᱢ ᱧᱟᱢᱮᱫ ᱠᱚᱣᱟ, ᱦᱮᱸ? ᱤᱧ ᱫᱚᱧ ᱚᱱᱠᱟ ᱠᱚ ᱛᱟᱦᱮᱱ ᱜᱮᱭᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱹᱞᱤ ᱯᱮ ᱟᱹᱭᱠᱟᱹᱣ ᱠᱮᱫᱟ, ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱷᱟᱱ ᱯᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱚᱛᱚ ᱯᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱠᱚ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾